ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱚᱠᱟ ᱥᱚᱨᱮᱱ ᱟᱨ ᱥᱚᱣᱨᱚᱵᱷᱤ ᱥᱚᱨᱮᱱ᱾ ᱢᱚᱫᱚᱱ ᱢᱳᱦᱚᱱ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱮᱱᱚᱠᱟ ᱥᱚᱨᱮᱱ ᱟᱨ ᱥᱚᱣᱨᱚᱵᱷᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱚᱫᱚᱞᱚᱜ ᱠᱟᱱ ᱚᱠᱛᱚ ᱨᱮ ᱦᱚᱲ ᱦᱚᱯᱚᱱ ᱠᱚ᱾ ᱱᱚᱣᱟ ᱨᱮᱭᱟᱜ ᱯᱳᱭᱞᱳ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ᱾ ᱱᱚᱣᱟ ᱨᱮᱫᱚ ᱠᱚ ᱥᱮᱞᱮᱫᱚᱜᱼᱟ ᱯᱨᱚᱯᱷᱮᱥᱚᱨ ᱥᱨᱤᱯᱚᱛᱤ ᱴᱩᱰᱩ, ᱯᱨᱚᱯᱷᱮᱥᱚᱨ ᱨᱟᱡᱤᱵ ᱢᱩᱨᱢᱩ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱟᱨᱦᱚᱸ ᱩᱪᱷᱟᱹᱱᱚᱜᱼᱟ ᱥᱟᱱᱛᱟᱲᱤ ᱟᱠᱷᱲᱟ᱾ ᱱᱤᱛᱚᱜ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱟᱨ ᱢᱟᱦᱟ ᱨᱮ ᱜᱩᱡᱽᱨᱟᱴ ᱥᱟᱸᱜᱷᱟᱨ ᱨᱮᱱᱟᱜ ᱯᱩᱭᱞᱩ ᱢᱟᱦᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱟᱱᱫᱷᱤᱱᱚᱜᱚᱨ ᱨᱮ 12 ᱟᱱᱟᱜ ᱵᱟᱨ ᱥᱮᱨᱢᱟᱠᱤᱭᱟᱹ ᱰᱤᱯᱷᱮᱱᱥ ᱮᱠᱥᱯᱳ ᱨᱮ ᱢᱤᱥᱚᱱ ᱰᱮᱯ ᱥᱯᱮᱥ ᱨᱮᱱᱟᱜ ᱮ ᱩᱰᱷᱟᱹᱣ ᱥᱟᱹᱜᱩᱱ ᱠᱮᱫᱟ᱾ ᱟᱠᱷᱲᱟ ᱨᱮ ᱥᱮᱞᱮᱫ ᱠᱟᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱰᱤᱯᱷᱮᱱᱥ ᱮᱠᱥᱯᱳ ᱫᱚ ᱱᱟᱣᱟ ᱮᱛᱚᱦᱚᱵ ᱨᱮᱱᱟᱜ ᱢᱤᱫ ᱪᱤᱱᱦᱟᱹ ᱠᱟᱱᱟ᱾ ᱱᱚᱣᱟ ᱜᱮ ᱯᱩᱭᱞᱩ ᱯᱚᱛᱨᱤᱠᱟ ᱯᱨᱚᱫᱚᱨᱥᱚᱱᱤ ᱨᱮ ᱮᱠᱮᱱ ᱵᱷᱟᱨᱚᱛᱤᱭᱚ ᱠᱳᱢᱯᱟᱱᱤ ᱜᱮᱠᱚ ᱛᱟᱦᱮᱱᱟ᱾ ᱢᱚᱦᱟᱠᱟᱥ ᱯᱨᱚᱡᱩᱠᱛᱤ ᱤᱫᱤ ᱠᱟᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱱᱚᱣᱟ ᱛᱟᱞᱟᱨᱮ ᱫᱤᱥᱚᱢ ᱫᱚ ᱢᱚᱦᱟᱠᱟᱥ ᱥᱟᱬᱮᱥ ᱤᱫᱤ ᱠᱟᱛᱮ ᱟᱯᱱᱮᱭᱟᱜ ᱴᱷᱟᱶ ᱡᱮᱜᱮᱛ ᱥᱟᱢᱟᱝ ᱨᱮᱭ ᱥᱟᱢᱟᱝ ᱟᱠᱟᱫᱟ᱾ ᱢᱚᱦᱟᱠᱟᱥ ᱯᱨᱚᱡᱩᱠᱛᱤ ᱫᱚ ᱥᱟᱢᱩᱫᱨᱤᱠ ᱵᱟᱹᱱᱤᱡᱽ ᱟᱨ ᱠᱟᱹᱢᱤ ᱦᱚᱨᱟ ᱨᱮ ᱜᱚᱲᱚᱭ ᱮᱢ ᱮᱫᱟ ᱢᱮᱱᱛᱮ ᱢᱟᱱᱚᱛᱟᱱ ᱢᱳᱫᱤ ᱫᱚᱭ ᱢᱮᱱ ᱠᱮᱫᱟ᱾ ᱢᱟᱱᱣᱟ ᱠᱚ ᱛᱟᱞᱟᱨᱮ ᱵᱚᱱᱚᱫᱚᱞ ᱦᱮᱡ ᱞᱮᱱᱠᱷᱟᱡ ᱜᱮ ᱵᱷᱟᱨᱚᱛ ᱛᱚᱞ ᱩᱨᱤᱡ ᱜᱟᱱᱚᱜᱼᱟ ᱢᱮᱱᱛᱮ ᱡᱩᱣᱟᱹᱱ ᱩᱛᱱᱟᱹᱣ ᱥᱟᱶ ᱠᱷᱮᱞᱚᱸᱰ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ ᱮ ᱢᱮᱱ ᱟᱠᱟᱫᱟ᱾ ᱩᱱᱤ ᱫᱚ ᱛᱮᱦᱮᱧ ᱫᱤᱞᱞᱤ ᱨᱮᱱᱟᱜ ᱪᱟᱸᱫᱽᱱᱤ ᱪᱚᱠ ᱨᱮ 2022 ᱨᱮᱱᱟᱜ ᱢᱮᱜᱷᱟ ᱥᱚᱪᱪᱷᱚᱛᱟ ᱚᱵᱷᱤᱭᱟᱱ ᱮ ᱩᱰᱷᱟᱹᱣ ᱥᱟᱹᱜᱩᱱ ᱠᱮᱫᱟ᱾ ᱫᱤᱥᱚᱢ ᱨᱮᱱᱟᱜ ᱥᱟᱱᱟᱢ ᱟᱹᱛᱩ ᱨᱮᱜᱮ ᱢᱤᱫ ᱞᱮᱠᱟᱜᱮ ᱥᱚᱪᱪᱷᱚᱛᱟ ᱚᱵᱷᱤᱭᱟᱱ ᱫᱚ ᱪᱟᱹᱞᱩ ᱟᱠᱟᱱᱟ᱾ ᱩᱱᱤ ᱫᱚᱭ ᱢᱮᱱ ᱠᱮᱫᱟ, ᱥᱚᱪᱪᱷᱚ ᱵᱷᱟᱨᱚᱛ ᱨᱮᱱᱟᱜ ᱠᱩᱠᱢᱩ ᱵᱟᱝ ᱯᱩᱨᱟᱹᱣ ᱞᱮᱱᱠᱷᱟᱡ ᱱᱟᱣᱟ ᱵᱷᱟᱨᱚᱛ ᱛᱚᱞ ᱨᱮᱱᱟᱜ ᱠᱩᱠᱢᱩ ᱫᱚ ᱵᱟᱝ ᱯᱩᱨᱟᱹᱜᱼᱟ᱾ ᱢᱮᱱ ᱛᱚᱨᱟ ᱞᱮᱠ ᱠᱟᱱᱟ, ᱯᱟᱨᱚᱢᱮᱱ 1 ᱚᱠᱴᱳᱵᱚᱨ ᱠᱷᱚᱱ ᱩᱛᱛᱚᱨ ᱯᱨᱚᱫᱮᱥ ᱨᱮᱱᱟᱜ ᱯᱨᱚᱭᱟᱜᱽᱨᱟᱡᱽ ᱨᱮ ᱢᱤᱫ ᱪᱟᱸᱫᱚ ᱥᱚᱪᱪᱷᱚ ᱵᱷᱟᱨᱚᱛ ᱚᱵᱷᱤᱭᱟᱱ ᱮᱦᱚᱵ ᱟᱠᱟᱱᱟ᱾ ᱦᱤᱢᱟᱪᱚᱞ ᱯᱨᱚᱫᱮᱥ ᱵᱤᱫᱷᱟᱱᱥᱚᱵᱷᱟ ᱵᱟᱪᱷᱱᱟᱣ ᱫᱤᱥᱟᱹ ᱵᱤᱡᱮᱯᱤ ᱫᱚ ᱛᱮᱦᱮᱧ ᱯᱩᱭᱞᱩ ᱨᱟᱹᱥᱤᱭᱟᱹ ᱛᱟᱹᱞᱠᱟᱹᱭ ᱩᱪᱷᱟᱹᱱ ᱟᱠᱟᱫᱟ᱾ ᱱᱚᱣᱟ ᱨᱮ 62 ᱡᱚᱱᱟᱣᱟᱜ ᱧᱩᱛᱩᱢ ᱢᱮᱱᱟᱜᱼᱟ᱾ ᱢᱩᱠᱷᱭᱚᱢᱚᱱᱛᱨᱤ ᱢᱟᱱᱚᱛᱟᱱ ᱡᱚᱭᱨᱟᱢ ᱴᱷᱟᱠᱩᱨ ᱫᱚ ᱥᱮᱨᱟᱡᱽ ᱴᱷᱟᱶ ᱨᱮ ᱦᱮᱯᱨᱟᱣ ᱨᱮᱭ ᱛᱟᱦᱮᱱᱟ᱾ ᱵᱤᱫᱷᱟᱱᱥᱚᱵᱷᱟ ᱪᱟᱭᱨᱮᱛ ᱢᱟᱱᱚᱛᱟᱱ ᱵᱤᱯᱤᱱ ᱯᱟᱨᱢᱟᱨ ᱫᱚ ᱛᱩᱯᱩᱫ ᱰᱟᱹᱦᱤ ᱨᱮᱭ ᱟᱬᱜᱚᱱᱟ ᱥᱩᱞᱟᱦ ᱴᱷᱟᱶ ᱠᱷᱚᱱ᱾ ᱩᱱᱟ ᱠᱷᱚᱱ ᱦᱮᱯᱨᱟᱣ ᱟᱭ ᱵᱤᱡᱮᱯᱤ ᱨᱤᱱᱤᱡ ᱢᱟᱨᱮᱱ ᱯᱟᱨᱥᱮᱛ ᱥᱚᱛᱯᱟᱞ ᱥᱤᱝ ᱥᱟᱛᱛᱤ᱾ ᱫᱚᱞ ᱨᱮᱱᱟᱜ ᱛᱟᱞᱢᱟ ᱵᱟᱪᱷᱱᱟᱣ ᱠᱚᱢᱤᱴᱤ ᱱᱟᱣᱟ ᱫᱤᱞᱞᱤ ᱨᱮ ᱦᱚᱞᱟᱱᱚᱜ ᱨᱟᱹᱥᱤᱭᱟᱹ ᱠᱚᱣᱟᱜ ᱧᱩᱛᱩᱢ ᱠᱚ ᱪᱷᱟᱹᱴᱭᱟᱹᱨ ᱠᱮᱫᱟ᱾ ᱢᱮᱱ ᱛᱚᱨᱟ ᱞᱮᱠ ᱠᱟᱱᱟ, ᱫᱟᱨᱟᱠᱟᱱ ᱚᱛᱮ ᱢᱟᱦᱟ ᱦᱤᱞᱚᱜ ᱦᱤᱢᱟᱪᱚᱞ ᱵᱤᱫᱷᱟᱱ ᱥᱚᱵᱷᱟ ᱨᱮ ᱵᱟᱹᱪᱷᱱᱤᱛ ᱥᱟᱠᱟᱢ ᱮᱢ ᱨᱮᱱᱟᱜ ᱠᱟᱹᱢᱤ ᱮᱦᱚᱵᱚᱜᱼᱟ᱾ ᱛᱚᱸᱜᱮ ᱛᱟᱦᱮᱱᱟ 25 ᱢᱟᱹᱦᱤᱛ ᱦᱟᱹᱵᱤᱡ᱾ 12 ᱱᱚᱵᱷᱮᱢᱵᱚᱨ ᱵᱷᱳᱴ ᱫᱚ ᱟᱛᱟᱝᱚᱜᱼᱟ᱾ ᱥᱚᱥᱤ ᱛᱷᱟᱨᱩᱨ ᱯᱟᱹᱦᱩᱲ ᱠᱟᱛᱮ ᱠᱚᱝᱜᱨᱮᱥ ᱱᱮᱛᱟ ᱢᱚᱞᱞᱤᱠᱟᱨᱡᱩᱱ ᱠᱷᱟᱲᱜᱮ ᱫᱚᱞ ᱨᱤᱱᱤᱡ ᱯᱟᱨᱥᱮᱛ ᱮ ᱵᱟᱪᱷᱟᱣ ᱟᱠᱟᱱᱟ᱾ 7897 ᱜᱚᱴᱟᱝ ᱵᱷᱳᱴ ᱮ ᱧᱟᱢ ᱟᱠᱟᱫᱟ᱾ ᱥᱚᱥᱤ ᱛᱷᱟᱨᱩᱨ ᱫᱚᱭ ᱧᱟᱢ ᱟᱠᱟᱫᱟ 1082 ᱵᱷᱳᱴ, 416 ᱜᱚᱴᱟᱝ ᱵᱷᱳᱴ ᱵᱟᱹᱛᱤᱞ ᱟᱠᱟᱱᱟ᱾ 24 ᱥᱮᱨᱢᱟ ᱛᱟᱭᱚᱢ ᱱᱚᱣᱟ ᱜᱮ ᱯᱩᱭᱞᱩ ᱱᱮᱦᱨᱩ ᱜᱟᱱᱫᱷᱤ ᱜᱷᱟᱨᱚᱸᱡᱽ ᱵᱟᱦᱮᱨ ᱨᱮᱱ ᱠᱚᱝᱜᱨᱮᱥ ᱯᱟᱨᱥᱮᱛ ᱠᱚ ᱦᱩᱭ ᱟᱠᱟᱱᱟ᱾ ᱯᱟᱨᱚᱢᱮᱱ ᱚᱛᱮ ᱢᱟᱦᱟ ᱦᱤᱞᱚᱜ ᱠᱚᱝᱜᱨᱮᱥ ᱯᱟᱨᱥᱮᱛ ᱦᱩᱫᱟᱹ ᱞᱟᱹᱜᱤᱫ ᱵᱷᱳᱴ ᱟᱛᱟᱝ ᱦᱩᱭ ᱟᱠᱟᱱ ᱛᱟᱦᱮᱸᱱ᱾ ᱵᱷᱩᱣᱟᱹ ᱱᱤᱭᱳᱜᱽ ᱯᱟᱸᱡᱟ ᱫᱤᱥᱟᱹ ᱥᱚᱞᱴᱞᱮᱠ ᱨᱮᱱᱟᱜ ᱮᱥᱮᱥᱥᱤ ᱫᱚᱯᱛᱚᱨ ᱨᱮ ᱟᱹᱭᱩᱵ 5 ᱴᱟᱲᱟᱝ ᱚᱠᱛᱚ ᱨᱮ ᱫᱩᱲᱩᱵ ᱟᱠᱟᱱᱟᱭ ᱥᱠᱩᱞ ᱥᱟᱨᱵᱷᱤᱥ ᱠᱚᱢᱤᱥᱚᱱ ᱫᱚ᱾ ᱱᱚᱣᱟ ᱫᱩᱯᱩᱲᱩᱵ ᱫᱚ ᱦᱚᱞᱟ ᱦᱩᱭᱩᱜ ᱠᱟᱛᱷᱟ ᱛᱟᱦᱮᱸ ᱠᱟᱱᱟ᱾ ᱢᱮᱱ ᱛᱚᱨᱟ ᱞᱮᱠ ᱠᱟᱱᱟ, ᱜᱨᱩᱯ ᱥᱤ, ᱜᱨᱩᱯ ᱰᱤ ᱟᱨ 90 ᱪᱟᱱᱟᱪ ᱨᱮ ᱵᱷᱩᱣᱟᱹ ᱢᱟᱪᱮᱛ ᱠᱚᱣᱟᱜ ᱟᱥᱚᱞ ᱞᱮᱠᱷᱟ ᱫᱚ ᱛᱤᱱᱟᱹᱜ, ᱱᱚᱣᱟ ᱵᱟᱲᱟᱭ ᱫᱤᱥᱟᱹ ᱜᱮ ᱱᱚᱣᱟ ᱫᱩᱯᱩᱲᱩᱵ ᱫᱚᱦᱚᱭ ᱞᱟᱹᱜᱤᱫ ᱦᱩᱠᱩᱢ ᱮ ᱮᱢ ᱟᱠᱟᱫᱟ ᱠᱳᱞᱠᱟᱛᱟ ᱦᱟᱭᱠᱳᱨᱴ ᱫᱚ᱾ ᱱᱚᱵᱷᱮᱢᱵᱚᱨ ᱨᱮᱱᱟᱜ ᱛᱮᱥᱟᱨ ᱦᱟᱯᱛᱟ ᱛᱮ ᱵᱷᱩᱣᱟᱹ ᱢᱟᱪᱮᱛ ᱠᱚᱣᱟᱜ ᱞᱮᱠᱷᱟ ᱛᱤᱱᱟᱹᱜᱼᱟ, ᱚᱱᱟ ᱦᱟᱭᱠᱳᱨᱴ ᱨᱮ ᱵᱟᱲᱟᱭ ᱦᱚᱪᱚ ᱦᱩᱭᱩᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱥᱤᱞᱤᱜᱩᱲᱤ ᱨᱮᱱᱟᱜ ᱠᱟᱣᱟᱠᱷᱟᱞᱤ ᱰᱟᱹᱦᱤ ᱨᱮ ᱩᱛᱛᱚᱨ ᱵᱚᱝᱜᱚ ᱨᱮᱱᱟᱜ ᱤᱨᱟᱹᱞ ᱜᱚᱴᱟᱝ ᱡᱮᱞᱟ ᱨᱮᱱ ᱢᱟᱲᱛᱮ ᱠᱚ ᱥᱟᱶ ᱵᱤᱡᱚᱭᱟ ᱦᱮᱞᱢᱟᱞ ᱟᱠᱷᱲᱟ ᱨᱮᱭ ᱥᱮᱞᱮᱫ ᱞᱮᱱᱟ᱾ ᱢᱟᱞᱵᱟᱡᱟᱨ ᱫᱤᱥᱟᱹ ᱩᱱᱤ ᱫᱚᱭ ᱢᱮᱱ ᱠᱮᱫᱟ, ᱚᱸᱰᱮ ᱡᱟᱦᱟᱸᱭ ᱚᱣᱟᱨ ᱵᱟᱧᱪᱟᱣ ᱞᱟᱹᱜᱤᱫ ᱠᱚ ᱥᱮᱞᱮᱫ ᱞᱮᱱᱟ, ᱩᱱᱠᱩ ᱟᱨ ᱜᱚᱡ ᱟᱠᱟᱱ ᱠᱚᱨᱮᱱ ᱜᱷᱟᱨᱚᱸᱡᱽ ᱨᱮᱱ ᱢᱤᱢᱤᱫ ᱡᱚᱱᱟ ᱪᱟᱹᱠᱨᱤ ᱠᱚ ᱮᱢᱟ ᱟᱠᱚᱣᱟ᱾ ᱵᱤᱡᱚᱭᱟ ᱠᱟᱹᱞᱤ ᱯᱩᱡᱟᱹ ᱪᱷᱚᱴ ᱨᱮᱱᱟᱜ ᱛᱷᱩᱢ ᱵᱟᱨᱛᱮ ᱪᱟᱞ ᱠᱟᱛᱮ ᱢᱩᱠᱷᱭᱚᱢᱚᱱᱛᱨᱤ ᱫᱚ ᱡᱟᱦᱟᱸ ᱞᱮᱠᱟᱱᱟᱜ ᱜᱮ ᱟᱱᱟᱴ ᱠᱚ ᱛᱚᱸᱜᱮ ᱛᱟᱦᱮᱱᱟ, ᱥᱟᱥᱚᱱᱤᱭᱟᱹ ᱴᱷᱮᱱ ᱥᱮᱱᱚᱜ ᱮ ᱱᱮᱦᱚᱨ ᱟᱠᱟᱱᱟ᱾ ᱥᱟᱱᱟᱢᱟᱜ ᱩᱭᱦᱟᱹᱨ ᱵᱷᱟᱵᱽᱱᱟ ᱠᱟᱛᱮ ᱠᱟᱹᱢᱤ ᱦᱩᱭᱩᱜᱚᱜᱼᱟ᱾ ᱠᱳᱞᱠᱟᱛᱟ ᱨᱮ ᱢᱟᱦᱟᱵᱳᱫᱷᱤ ᱥᱳᱥᱟᱭᱴᱤ ᱥᱮᱢᱤᱱᱟᱨ ᱦᱚᱞ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱜ 35 ᱟᱱᱟᱜ ᱛᱷᱟᱯᱚᱱ ᱢᱟᱦᱟ ᱦᱚᱞᱟ ᱟᱹᱰᱤ ᱥᱩᱥᱟᱹᱨ ᱟᱨ ᱜᱚᱨᱚᱡᱽ ᱥᱟᱺᱦᱤᱡ ᱢᱟᱱᱟᱣ ᱵᱟᱛᱟᱣ ᱦᱩᱭ ᱮᱱᱟ᱾ ᱱᱚᱣᱟ ᱨᱮ ᱢᱟᱨᱟᱝ ᱯᱮᱲᱟ ᱞᱮᱠᱟᱛᱮ ᱟᱥᱟᱢ ᱵᱤᱫᱷᱟᱱ ᱥᱚᱵᱷᱟ ᱨᱤᱱᱤᱡ ᱢᱟᱨᱮᱱ ᱪᱟᱭᱨᱮᱛ ᱢᱟᱱᱚᱛᱟᱱ ᱯᱨᱤᱛᱷᱤᱵᱤ ᱢᱟᱹᱡᱷᱤ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱟᱭᱥᱣᱟ ᱨᱤᱱᱤᱡ ᱡᱚᱜᱚ ᱯᱟᱨᱥᱮᱛ ᱢᱟᱱᱚᱛᱟᱱ ᱢᱚᱫᱚᱱ ᱢᱳᱦᱚᱱ ᱥᱚᱨᱮᱱ, ᱯᱚᱫᱽᱫᱚᱥᱨᱤ ᱦᱟᱢᱮᱴᱤᱭᱟᱹ ᱢᱟᱱᱚᱛᱟᱱ ᱠᱷᱮᱨᱣᱟᱞ ᱥᱚᱨᱮᱱ, ᱥᱟᱦᱤᱛᱛᱚ ᱮᱠᱟᱰᱮᱢᱤ ᱨᱤᱱᱤᱡ ᱨᱤᱡᱤᱱᱟᱞ ᱥᱮᱠᱨᱮᱴᱟᱨᱤ ᱰᱚᱠᱴᱚᱨ ᱫᱮᱵᱮᱱᱫᱨᱚ ᱠᱩᱢᱟᱨ ᱫᱮᱵᱮᱥ, ᱠᱳᱞᱠᱟᱛᱟ ᱨᱤᱱᱤᱡ ᱵᱤᱨᱫᱟᱹᱜᱟᱲ ᱡᱮᱜᱮᱛ ᱵᱤᱨᱫᱟᱹᱜᱟᱲ ᱨᱤᱱᱤᱡ ᱥᱩᱛᱨᱮᱛ ᱢᱟᱱᱚᱛᱟᱱ ᱜᱩᱨᱩᱯᱚᱫᱚ ᱥᱚᱨᱮᱱ, ᱟᱭᱥᱣᱟ ᱨᱤᱱᱤᱡ ᱢᱟᱬᱛᱮ ᱥᱩᱛᱨᱮᱛ ᱢᱟᱱᱚᱛᱟᱱ ᱨᱚᱵᱤᱱᱫᱨᱚᱱᱟᱛᱷ ᱥᱚᱨᱮᱱ, ᱯᱚᱛᱚᱵ ᱢᱩᱨᱟᱹᱭ ᱨᱤᱱᱤᱡ ᱥᱩᱛᱨᱮᱛ ᱥᱚᱯᱱᱟ ᱦᱮᱢᱵᱨᱚᱢ, ᱜᱳᱨᱟᱪᱟᱸᱫᱽ ᱢᱩᱨᱢᱩ, ᱵᱷᱩᱡᱚᱝᱜᱚ ᱴᱩᱰᱩ ᱥᱟᱶᱛᱮ ᱟᱭᱢᱟ ᱚᱱᱚᱞᱤᱭᱟᱹ, ᱚᱱᱚᱬᱦᱤᱭᱟᱹ ᱥᱟᱶᱛᱮ ᱥᱟᱶᱦᱮᱫ ᱯᱟᱹᱨᱩᱠᱷᱤᱭᱟᱹ ᱠᱚᱠᱚ ᱥᱮᱴᱮᱨ ᱞᱮᱱᱟ ᱢᱮᱱᱛᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱯᱟᱨᱥᱮᱛ ᱢᱟᱱᱚᱛᱟᱱ ᱞᱚᱪᱷᱢᱚᱱ ᱠᱤᱥᱩ ᱜᱚᱢᱠᱮ ᱵᱟᱲᱟᱭ ᱦᱚᱪᱚ ᱟᱠᱟᱫ ᱞᱮᱭᱟ᱾ ᱥᱚᱞᱴᱞᱮᱠ ᱨᱮᱱᱟᱜ ᱠᱚᱨᱩᱱᱟᱢᱚᱭ ᱴᱮᱴ ᱟᱸᱫᱳᱲᱤᱭᱟᱹ ᱠᱚᱣᱟᱜ ᱩᱥᱟᱹᱫ ᱫᱤᱥᱟᱹ ᱵᱤᱨᱩᱫᱽ ᱮ ᱥᱚᱫᱚᱨ ᱟᱠᱟᱫᱟ ᱯᱨᱟᱛᱷᱚᱢᱤᱠ ᱥᱤᱪᱪᱷᱟ ᱯᱟᱨᱥᱚᱫ ᱫᱚ᱾ ᱩᱱᱤ ᱫᱚ ᱠᱳᱞᱠᱟᱛᱟ ᱦᱟᱭᱠᱳᱨᱴ ᱨᱮ ᱱᱮᱦᱚᱨ ᱟᱠᱟᱱᱟ᱾ ᱯᱚᱨᱥᱚᱫ ᱯᱟᱦᱴᱟ ᱠᱷᱚᱱ ᱛᱮᱦᱮᱧ ᱟᱫᱟᱞᱚᱛ ᱨᱮ ᱞᱟᱹᱞᱤᱥ ᱟᱠᱟᱱᱟ᱾ ᱟᱸᱫᱳᱲ ᱠᱷᱟᱹᱛᱤᱨ ᱛᱮ ᱠᱟᱹᱢᱤᱭᱟᱹ ᱠᱚ ᱚᱠᱚᱭ ᱦᱚᱸ ᱵᱟᱝ ᱠᱚ ᱵᱚᱞᱚ ᱫᱟᱲᱮᱭᱟᱜ ᱠᱟᱱᱟ, ᱚᱱᱟᱛᱮ ᱪᱮᱫ ᱦᱚᱸ ᱜᱮ ᱠᱟᱹᱢᱤ ᱵᱟᱝ ᱜᱟᱱᱚᱜ ᱠᱟᱱᱟ᱾ ᱚᱱᱟ ᱥᱟᱶ ᱥᱟᱶᱛᱮ ᱯᱟᱨᱥᱚᱫ ᱯᱟᱦᱴᱟ ᱠᱷᱚᱱ ᱠᱟᱹᱢᱤᱭᱟᱹ ᱠᱚ ᱫᱩᱜ ᱫᱟᱨᱟᱢ ᱨᱮᱱᱟᱜ ᱱᱮᱦᱚᱨ ᱜᱷᱟᱞᱚᱜ ᱩᱥᱟᱹᱨᱟ ᱵᱤᱪᱟᱹᱨ ᱨᱮᱱᱟᱜ ᱦᱚᱸ ᱟᱹᱨᱡᱤ ᱟᱠᱟᱱᱟ᱾ ᱟᱫᱟᱞᱚᱛ ᱫᱚ ᱱᱚᱣᱟ ᱤᱥᱩ ᱪᱮᱛᱟᱱ ᱩᱥᱟᱹᱨᱟ ᱵᱤᱪᱟᱹᱨ ᱨᱮᱱᱟᱜ ᱟᱹᱨᱡᱤ ᱫᱚᱭ ᱜᱤᱰᱤ ᱵᱟᱝ ᱟᱠᱟᱫᱟ᱾ ᱵᱨᱤᱥᱵᱮᱱ ᱨᱮ ᱛᱮᱦᱮᱧ T20 ᱡᱮᱜᱮᱛ ᱠᱟᱯ ᱞᱟᱦᱟ ᱱᱤᱣᱡᱤᱞᱮᱱᱰ ᱵᱤᱨᱩᱫᱽ ᱵᱷᱟᱨᱚᱛᱟᱜ ᱢᱩᱪᱟᱹᱫ ᱥᱟᱯᱲᱟᱣᱱᱟ ᱢᱮᱪ ᱫᱚ ᱡᱟᱹᱲᱤ ᱠᱷᱟᱹᱛᱤᱨ ᱛᱷᱩᱠᱟᱹᱢ ᱫᱚᱦᱚᱭᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱮᱱ ᱯᱮᱲᱟ ᱱᱚᱣᱟ ᱦᱤᱸᱥ ᱨᱮ ᱥᱮᱨᱮᱧ ᱨᱩᱥᱤᱠᱟ ᱫᱩᱨᱜᱟ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱽᱨᱚᱢ᱾ ᱥᱟᱱᱛᱟᱞᱤ ᱟᱠᱷᱲᱟ ᱟᱸᱡᱚᱢ ᱠᱟᱱ ᱡᱚᱛᱚ ᱠᱚ ᱤᱧᱟᱜ ᱡᱚᱦᱟᱨ᱾ ᱛᱮᱦᱮᱧᱟᱜ ᱱᱚᱣᱟ ᱛᱮᱦᱮᱧ ᱨᱮᱱ ᱯᱮᱲᱟ ᱨᱮ ᱦᱮᱡ ᱥᱮᱴᱮᱨ ᱟᱠᱟᱱᱟᱭ ᱢᱟᱱᱚᱛᱟᱱ ᱫᱩᱨᱜᱟ ᱦᱮᱢᱵᱽᱨᱚᱢ᱾ ᱟᱫᱚ ᱫᱩᱨᱜᱟ ᱦᱮᱢᱵᱽᱨᱚᱢ, ᱟᱹᱰᱤ ᱟᱹᱰᱤ ᱜᱩᱱ ᱢᱟᱱᱟᱣ ᱡᱚᱦᱟᱨ ᱱᱚᱣᱟ ᱥᱟᱱᱛᱟᱞᱤ ᱟᱠᱷᱲᱟ ᱞᱟᱹᱜᱤᱫ ᱛᱮ ᱟᱢᱟᱜ ᱚᱠᱛᱮᱢ ᱮᱢ ᱠᱟᱣᱟᱫ ᱞᱮᱭᱟ᱾ ᱡᱚᱦᱟᱨ᱾ ᱛᱮᱦᱮᱧ ᱨᱮᱱ ᱯᱮᱲᱟ ᱨᱮᱫᱚ ᱱᱚᱝᱠᱟᱱ ᱟᱵᱚᱣᱟᱜ ᱥᱟᱶᱛᱟ ᱨᱮᱱ ᱱᱚᱝᱠᱟᱱ ᱦᱚᱲ ᱠᱚᱜᱮ ᱵᱚᱱ ᱱᱮᱣᱛᱟᱭᱮᱫ ᱠᱚᱣᱟ, ᱚᱠᱚᱭ ᱫᱚ ᱟᱠᱚᱣᱟᱜ ᱡᱤᱭᱚᱱ ᱦᱚᱛᱮᱛᱮ ᱥᱟᱶᱛᱟ ᱥᱚᱢᱟᱡᱽ ᱞᱟᱹᱜᱤᱫ ᱡᱟᱦᱟᱱᱟᱜ ᱵᱤᱥᱮᱥ ᱠᱚ ᱠᱟᱹᱢᱤᱭᱮᱫ ᱠᱟᱱᱟ ᱥᱮ ᱮᱱᱮᱢ ᱢᱮᱱᱟᱜ ᱛᱟᱠᱚ᱾ ᱟᱫᱚ ᱚᱱᱠᱟ ᱞᱮᱠᱟᱨᱮ ᱢᱟᱱᱚᱛᱟᱱ ᱫᱩᱨᱜᱟ ᱦᱮᱢᱵᱽᱨᱚᱢ ᱫᱚ ᱪᱮᱫ ᱠᱚ ᱟᱭᱟᱜ ᱡᱤᱭᱚᱱ ᱦᱚᱛᱮᱛᱮ ᱟᱵᱚᱣᱟᱜ ᱥᱟᱶᱛᱟ ᱞᱟᱹᱜᱤᱫ ᱮ ᱪᱤᱠᱟᱭᱮᱫ ᱠᱟᱱᱟ, ᱠᱚᱨᱟᱣᱮᱫ ᱠᱟᱱᱟ, ᱩᱱᱤ ᱦᱚᱛᱮ ᱛᱮᱜᱮ ᱵᱚᱱ ᱵᱟᱰᱟᱭᱮᱫ ᱠᱟᱱᱟ᱾ ᱟᱫᱚ ᱢᱟᱲᱟᱝ ᱨᱮ ᱟᱢ ᱵᱟᱵᱚᱫ ᱛᱮ ᱛᱷᱚᱲᱟ ᱞᱟᱹᱭ ᱟᱵᱚᱱ ᱢᱮ᱾ ᱤᱧ ᱫᱚ ᱫᱩᱨᱜᱟᱹ ᱯᱨᱚᱥᱟᱫᱽ ᱦᱮᱢᱵᱽᱨᱚᱢ ᱟᱨ ᱚᱞ ᱵᱮᱞ ᱨᱮᱫᱚ ᱫᱩᱨᱜᱟᱹ ᱦᱮᱢᱵᱽᱨᱚᱢ᱾ ᱛᱚ ᱛᱮᱦᱮᱧ ᱟᱯᱮᱭᱟᱜ ᱦᱚᱦᱚᱛᱮ ᱥᱮ ᱟᱠᱟᱥᱵᱟᱱᱤ ᱵᱷᱚᱵᱚᱱ ᱨᱮ ᱡᱟᱦᱟᱸ ᱟᱯᱮ ᱯᱮ ᱦᱚᱦᱚ ᱠᱟᱣᱫᱤᱧᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ, ᱨᱟᱹᱥᱠᱟᱹᱧ ᱟᱹᱭᱠᱟᱹᱣ ᱮᱫᱟ᱾ ᱛᱚ ᱛᱮᱦᱮᱧ ᱟᱯᱮ ᱴᱷᱮᱱᱤᱧ ᱥᱮᱴᱮᱨ ᱟᱠᱟᱱᱟ ᱤᱧᱟᱹᱜ ᱡᱤᱭᱚᱱ ᱨᱮᱱᱟᱜ ᱢᱤᱫ ᱵᱟᱨ ᱠᱟᱛᱷᱟ ᱟᱯᱮ ᱛᱟᱞᱟᱨᱮ ᱞᱟᱹᱭ ᱥᱚᱫᱚᱨ ᱞᱟᱹᱜᱤᱫ᱾ ᱪᱮᱫ ᱞᱮᱠᱟᱛᱮ ᱛᱮᱦᱮᱧ ᱟᱯᱮ ᱱᱚᱰᱮ ᱛᱮᱦᱮᱧ ᱯᱮ ᱯᱟᱸᱡᱟ ᱧᱟᱢ ᱟᱠᱟᱫᱤᱧᱟ, ᱚᱱᱟ ᱨᱮᱱᱟᱜ ᱢᱤᱫ ᱵᱟᱨ ᱠᱟᱛᱷᱟ ᱜᱮᱧ ᱞᱟᱹᱭ ᱥᱚᱫᱚᱨ ᱟᱯᱮᱭᱟ᱾ ᱱᱤᱛ ᱟᱨ ᱱᱤᱛ ᱫᱚ ᱤᱧ ᱫᱚ ᱢᱤᱫᱴᱟᱝ ᱥᱠᱩᱞ ᱨᱤᱱᱤᱡ ᱢᱟᱪᱮᱫ ᱠᱟᱹᱱᱟᱹᱧ᱾ ᱟᱪᱪᱷᱟ᱾ ᱛᱚ ᱤᱱᱟᱹ ᱪᱷᱟᱰᱟ ᱠᱟᱛᱮ ᱟᱨ ᱪᱮᱫ ᱠᱚ ᱮᱱᱮᱢ ᱢᱮᱱᱟᱜ ᱛᱟᱢᱟ ᱥᱟᱶᱛᱟ ᱞᱟᱹᱜᱤᱫ? ᱤᱧ ᱫᱚ ᱢᱤᱫᱴᱟᱝ ᱚᱱᱚᱞᱤᱭᱟᱹ ᱠᱟᱹᱱᱟᱹᱧ, ᱜᱟᱭᱟᱱ ᱚᱱᱚᱞᱤᱭᱟᱹ᱾ ᱟᱪᱪᱷᱟ᱾ ᱥᱟᱶᱛᱮ ᱜᱟᱭᱟᱱ ᱟᱨᱴᱤᱥᱴ ᱦᱚᱸ ᱠᱟᱹᱱᱟᱹᱧ᱾ ᱟᱪᱪᱷᱟ᱾ ᱡᱟᱦᱟᱸ ᱫᱚ ᱜᱟᱭᱟᱱ ᱛᱟᱞᱟᱛᱮ ᱟᱹᱛᱩ ᱫᱤᱥᱚᱢ ᱨᱮ ᱟᱵᱚᱣᱟᱜ ᱥᱟᱶᱦᱮᱫ ᱪᱟᱨᱪᱟ ᱨᱮᱱᱟᱜ ᱥᱮ ᱟᱵᱚᱣᱟᱜ, ᱟᱵᱚᱨᱮᱱ ᱦᱚᱲ ᱠᱚ ᱛᱟᱞᱟᱨᱮ ᱜᱟᱭᱟᱱ ᱛᱟᱞᱟᱛᱮ ᱡᱮ ᱪᱮᱫ ᱞᱮᱠᱟ ᱥᱮᱪᱮᱫᱚᱜ ᱦᱩᱭᱩᱜᱼᱟ, ᱦᱮᱸ, ᱚᱱᱠᱟᱱ ᱠᱟᱛᱷᱟ ᱚᱞ ᱵᱤᱞ ᱛᱟᱞᱟᱛᱮ ᱵᱩᱡᱷᱟᱹᱣ ᱦᱚᱪᱚ ᱨᱮᱱᱟᱜ ᱟᱸᱜᱤᱵᱷᱟᱨ ᱛᱮᱦᱮᱧ ᱞᱮ ᱦᱟᱛᱟᱣ ᱟᱠᱟᱫᱟ᱾ ᱟᱪᱪᱷᱟ, ᱟᱫᱚ ᱟᱢ ᱫᱚᱢ ᱞᱟᱹᱭ ᱠᱮᱫᱟ ᱪᱟᱹᱠᱨᱤ ᱞᱮᱠᱟ ᱛᱮᱫᱚ ᱢᱤᱫᱴᱮᱱ ᱥᱠᱩᱞ ᱴᱤᱪᱟᱨ ᱠᱟᱱᱟᱢ, ᱟᱨ ᱚᱱᱟ ᱪᱷᱟᱰᱟ ᱠᱟᱛᱮ ᱚᱠᱟ ᱟᱥᱚᱠᱟᱭᱛᱮ ᱥᱟᱶᱛᱟ ᱞᱟᱹᱜᱤᱫ ᱮᱢ ᱦᱩᱫᱤᱥ ᱟᱠᱟᱫ, ᱚᱱᱟ ᱫᱚ ᱜᱟᱭᱟᱱ ᱤᱫᱤ ᱠᱟᱛᱮ ᱮᱢ ᱞᱟᱹᱭ ᱪᱟᱞ ᱮᱫᱟ᱾ ᱦᱮᱸ᱾ ᱟᱫᱚ ᱚᱠᱟᱴᱟᱜ ᱫᱚ ᱢᱟᱲᱟᱝ ᱨᱮᱢ ᱠᱟᱹᱢᱤᱢ ᱮᱦᱚᱵ ᱠᱮᱫᱟ? ᱯᱩᱭᱞᱩ ᱫᱚ ᱤᱧ ᱫᱚ ᱜᱟᱭᱟᱱ ᱜᱮ ᱯᱩᱭᱞᱩᱧ ᱮᱛᱚᱦᱚᱵ ᱟᱠᱟᱫᱟ᱾ ᱟᱪᱪᱷᱟ᱾ ᱤᱧᱟᱹᱜ ᱡᱤᱭᱚᱱ ᱨᱮ᱾ ᱦᱮᱸ᱾ ᱟᱫᱚ ᱚᱱᱟ ᱫᱚ ᱪᱮᱫ ᱞᱮᱠᱟᱨᱮᱢ ᱦᱩᱫᱤᱥ ᱠᱮᱫᱟ ᱡᱮ ᱱᱚᱣᱟ ᱜᱟᱭᱟᱱ ᱤᱫᱤ ᱠᱟᱛᱮ ᱡᱟᱦᱟᱱᱟᱜ ᱟᱢᱟᱜ ᱮᱱᱮᱢ ᱦᱩᱭᱩᱜ ᱡᱟᱹᱨᱩᱲ, ᱡᱟᱦᱟᱱᱟᱜ ᱠᱚᱨᱟᱣ ᱦᱩᱭᱩᱜ ᱛᱟᱢᱟ, ᱱᱚᱣᱟ ᱫᱚ ᱪᱮᱫ ᱞᱮᱠᱟᱨᱮᱢ ᱦᱩᱫᱤᱥ ᱠᱮᱫᱟ? ᱚᱞ ᱵᱤᱞ ᱢᱩᱪᱟᱹᱫ ᱠᱟᱛᱮ ᱟᱫᱚ ᱤᱧᱟᱹᱜ ᱩᱭᱦᱟᱹᱨ ᱦᱮᱡ ᱮᱱᱟ, ᱤᱧ ᱦᱚᱸ ᱨᱟᱹᱥᱠᱟᱹ ᱥᱮᱴᱮᱨ ᱟᱹᱫᱤᱧᱟ, ᱠᱟᱹᱴᱤᱡ ᱤᱧ ᱜᱟᱭᱟᱱᱟ᱾ ᱟᱪᱪᱷᱟ᱾ ᱛᱚ ᱚᱱᱠᱟ ᱞᱮᱠᱟ ᱢᱤᱫᱴᱟᱝ ᱜᱟᱭᱟᱱ ᱫᱚᱞ ᱥᱟᱞᱟᱜ ᱤᱧᱤᱧ ᱢᱮᱥᱟ ᱞᱮᱱᱟ ᱯᱩᱭᱞᱩ᱾ ᱚᱸᱰᱮ ᱜᱮ ᱤᱧᱟᱹᱜ ᱯᱩᱭᱞᱩ ᱜᱟᱭᱟᱱ ᱡᱤᱭᱚᱱ ᱮᱛᱚᱦᱚᱵ ᱮᱱᱟ᱾ ᱟᱪᱪᱷᱟ᱾ ᱛᱚ ᱜᱟᱭᱟᱱ ᱵᱟᱲᱟ ᱠᱟᱛᱮ ᱢᱚᱴᱟᱢᱩᱴᱤ ᱡᱟᱭᱦᱳᱠ ᱯᱟᱵᱽᱞᱤᱠ ᱠᱚᱣᱟᱜ ᱥᱮ ᱚᱰᱤᱭᱮᱱᱥ ᱠᱚᱣᱟᱜ, ᱦᱮᱸ, ᱦᱮᱸ, ᱨᱟᱹᱥᱠᱟᱹ ᱫᱚ ᱵᱮᱥ ᱜᱮ ᱧᱟᱢ ᱦᱩᱭ ᱞᱮᱱᱟ᱾ ᱦᱮᱸ᱾ ᱤᱱᱟᱹ ᱯᱚᱨᱮ ᱟᱫᱚ ᱠᱤᱪᱷᱩ ᱫᱤᱱ, ᱵᱚᱪᱷᱚᱨ ᱫᱚᱥᱮᱠ ᱡᱚᱠᱷᱚᱱᱤᱧ ᱡᱟᱛᱨᱟ ᱵᱟᱲᱟ ᱠᱮᱫᱟ ᱥᱮ ᱜᱟᱭᱟᱱ ᱵᱟᱲᱟ ᱠᱮᱜᱼᱟᱹᱧ, ᱦᱮᱸ, ᱦᱮᱸ, ᱤᱱᱟᱹ ᱯᱚᱨᱮ ᱟᱫᱚ ᱤᱧᱦᱚᱸ ᱚᱱᱟ ᱜᱟᱭᱟᱱ ᱚᱞᱵᱮᱞ ᱠᱟᱹᱢᱤ ᱨᱤᱧ ᱫᱷᱩᱨᱟᱹᱣ ᱮᱱᱟ᱾ ᱟᱪᱪᱷᱟ, ᱟᱫᱚ ᱯᱟᱹᱦᱤᱞ ᱫᱚ ᱮᱠᱮᱱ ᱟᱨᱴᱤᱥᱴ ᱞᱮᱠᱟᱛᱮ ᱱᱚᱣᱟ ᱜᱟᱭᱟᱱ ᱠᱚᱢ ᱠᱚᱨᱟᱣᱮᱫ ᱛᱟᱦᱮᱱᱟ, ᱦᱮᱸ, ᱦᱮᱸ, ᱥᱴᱮᱡ ᱨᱮ? ᱦᱮᱸ, ᱦᱮᱸ, ᱦᱮᱸ᱾ ᱟᱨ ᱛᱟᱭᱚᱢ ᱛᱮ ᱚᱱᱟ ᱨᱮᱱ ᱚᱱᱚᱞᱤᱭᱟᱹ ᱦᱚᱸᱢ ᱦᱩᱭᱮᱱᱟ᱾ ᱦᱩᱭᱮᱱ ᱜᱤᱭᱟᱹᱧ᱾ ᱟᱫᱚ ᱚᱱᱚᱞᱤᱭᱟᱹ ᱦᱩᱭᱟᱹᱛᱮ ᱪᱮᱫ ᱞᱮᱠᱟᱱᱟᱜ ᱠᱚ ᱥᱟᱶᱛᱟ ᱥᱟᱢᱟᱝ ᱨᱮᱢ ᱟᱹᱜᱩ ᱥᱚᱫᱚᱨ ᱠᱮᱫᱟ? ᱜᱟᱭᱟᱱ ᱚᱞ ᱛᱟᱞᱟᱛᱮ ᱤᱧᱟᱹᱜ ᱢᱤᱫᱴᱟᱝ ᱫᱤᱥ ᱦᱩᱫᱤᱥ ᱛᱟᱦᱮᱸ ᱠᱟᱱᱟ ᱤᱧᱟᱹᱜ ᱜᱟᱭᱟᱱ ᱛᱟᱞᱟᱨᱮ, ᱡᱟᱦᱟᱸ ᱫᱚ ᱟᱵᱚ ᱥᱟᱶᱛᱟ ᱨᱮᱱ ᱦᱚᱲ ᱠᱚ ᱜᱟᱭᱟᱱ ᱧᱮᱞ ᱠᱟᱛᱮ ᱠᱚ ᱟᱠᱚᱣᱟᱜ ᱡᱤᱭᱚᱱ ᱠᱟᱹᱦᱱᱤ ᱠᱚ ᱵᱩᱡᱽ ᱫᱟᱲᱮᱭᱟᱜ ᱢᱟ᱾ ᱟᱪᱪᱷᱟ᱾ ᱟᱵᱚ ᱱᱤᱛᱚᱜ ᱪᱮᱫ ᱞᱮᱠᱟ ᱢᱮᱱᱟᱜ ᱵᱚᱱᱟ, ᱪᱮᱫ ᱞᱮᱠᱟ ᱟᱹᱨᱩ ᱯᱷᱮᱨᱟᱣ ᱦᱩᱭ ᱟᱵᱚᱱᱟ, ᱚᱱᱟ ᱫᱚ ᱤᱧ ᱜᱟᱭᱟᱱ ᱛᱟᱞᱟ ᱛᱮᱜᱮᱧ ᱫᱮᱠᱷᱟᱣ ᱟᱠᱚ ᱠᱟᱱ ᱛᱟᱦᱮᱸᱫ᱾ ᱟᱪᱪᱷᱟ᱾ ᱚᱱᱮ ᱚᱱᱟ ᱪᱤᱛᱟᱹᱨ ᱠᱚᱜᱮ ᱤᱧ ᱫᱚ ᱜᱟᱭᱟᱱ ᱛᱟᱞᱟᱛᱤᱧ ᱥᱟᱵ ᱨᱟᱠᱟᱵ ᱞᱮᱜᱼᱟ ᱥᱟᱶᱛᱟ ᱨᱮᱱᱟᱜ᱾ ᱦᱮᱸ᱾ ᱟᱫᱚ ᱪᱮᱫ ᱞᱮᱠᱟᱱ ᱪᱮᱫ ᱞᱮᱠᱟᱱ ᱪᱤᱛᱟᱹᱨ ᱠᱚᱢ ᱟᱹᱜᱩ ᱥᱚᱫᱚᱨ ᱞᱮᱫᱟ, ᱥᱟᱢᱟᱝ ᱞᱮᱫᱟ? ᱢᱟᱹᱱᱢᱤ ᱡᱤᱭᱚᱱ ᱨᱮᱱᱟᱜ ᱚᱠᱟᱴᱟᱜ ᱥᱟᱹᱨᱤ ᱡᱤᱭᱚᱱ ᱪᱤᱛᱟᱹᱨ, ᱡᱟᱦᱟᱸ ᱫᱚ ᱥᱟᱝᱥᱟᱨᱤᱠ ᱡᱤᱭᱚᱱ ᱨᱮ ᱪᱮᱫ ᱞᱮᱠᱟ ᱢᱤᱫᱴᱟᱝ ᱟᱭᱤᱡ ᱮᱨᱟ ᱛᱟᱭ ᱥᱮ ᱟᱭᱤᱡ ᱚᱲᱟᱜ ᱨᱤᱱᱤᱡ ᱦᱚᱲ ᱛᱟᱭ ᱫᱤᱱᱟᱹᱢ ᱦᱤᱞᱳᱜ ᱦᱟᱺᱰᱤ ᱯᱟᱹᱨᱣᱟᱹ ᱧᱩ ᱦᱮᱡ ᱠᱟᱛᱮ ᱟᱹᱠᱤᱱ ᱛᱟᱞᱟᱨᱮ ᱠᱟᱹᱭᱡᱟᱹ ᱠᱷᱟᱹᱯᱟᱹᱨᱤ ᱛᱟᱯᱟᱢ, ᱱᱚᱝᱠᱟᱱᱟᱜ ᱢᱤᱫᱴᱟᱝ ᱡᱟᱦᱟᱸ ᱪᱤᱛᱟᱹᱨ ᱠᱚ ᱧᱮᱞᱚᱜ ᱠᱟᱱ ᱛᱟᱦᱮᱸᱫ, ᱚᱱᱟ ᱠᱚ ᱵᱤᱨᱩᱫᱽ ᱨᱮ ᱟᱹᱞᱤᱧ ᱦᱚᱸ ᱢᱤᱫ ᱵᱟᱨ ᱢᱟᱱᱮ ᱜᱟᱭᱟᱱ ᱞᱤᱧ ᱚᱞ ᱠᱮᱜᱼᱟ, ᱡᱟᱦᱟᱸ ᱫᱚ ᱚᱱᱟ ᱜᱟᱭᱟᱱ ᱧᱮᱞ ᱠᱟᱛᱮ ᱩᱱᱠᱩ ᱠᱚ ᱥᱮᱪᱮᱫᱚᱜ ᱢᱟ ᱡᱮ ᱦᱟᱺᱰᱤ ᱯᱟᱹᱨᱣᱟᱹ ᱧᱩ ᱫᱚ ᱵᱟᱝ ᱵᱩᱜᱤᱭᱟ, ᱡᱟᱦᱟᱸ ᱫᱚ ᱟᱵᱚᱣᱟᱜ ᱥᱚᱝᱥᱟᱨ ᱨᱮ ᱚᱥᱟᱱᱛᱤ ᱟᱹᱜᱩᱭᱟᱭ᱾ ᱦᱮᱸ, ᱥᱟᱹᱨᱤᱜᱮ ᱱᱚᱣᱟ ᱫᱚ ᱟᱹᱰᱤ ᱢᱟᱨᱟᱝ ᱦᱩᱫᱤᱥ ᱠᱟᱱ ᱜᱮᱭᱟ ᱟᱢᱟᱜ, ᱡᱮ ᱟᱨ ᱱᱤᱛ ᱦᱚᱸᱵᱚᱱ ᱧᱮᱞᱮᱫ ᱠᱟᱱ ᱜᱮᱭᱟ, ᱚᱠᱟ ᱠᱚ ᱜᱷᱟᱨᱚᱸᱡᱽ ᱨᱮ ᱱᱚᱝᱠᱟᱱᱟᱜ ᱢᱮᱱᱟᱜᱼᱟ, ᱚᱱᱟ ᱠᱚ ᱜᱷᱟᱨᱚᱸᱡᱽ ᱫᱚ ᱱᱤᱛ ᱦᱚᱸ ᱟᱹᱰᱤ ᱛᱟᱭᱱᱚᱢ ᱜᱮᱭᱟ᱾ ᱟᱨ ᱢᱤᱫ ᱞᱮᱠᱟᱛᱮᱢ ᱢᱮᱱ ᱞᱮᱠᱷᱟᱡ ᱫᱚ ᱜᱷᱟᱨᱚᱸᱡᱽ ᱠᱚ ᱰᱤᱝᱜᱽᱨᱟᱹ ᱪᱟᱵᱟᱜ ᱠᱟᱱᱟ᱾ ᱟᱫᱚ ᱛᱤᱱᱟᱹᱜ ᱜᱟᱱ ᱜᱟᱭᱟᱱ ᱠᱚ ᱚᱱᱠᱟᱱᱟᱜ ᱮᱢ ᱚᱞ ᱟᱠᱟᱫᱼᱟ ᱟᱨᱮᱢ ᱥᱚᱫᱚᱨ ᱟᱠᱟᱫᱼᱟ? ᱛᱮᱦᱮᱧ ᱫᱷᱟᱹᱵᱤᱡ ᱛᱮ ᱤᱧᱟᱹᱜ ᱡᱤᱭᱚᱱ ᱨᱮ ᱜᱟᱭᱟᱱ ᱯᱨᱟᱭ 30ᱴᱟ ᱞᱮᱠᱟ᱾ ᱟᱪᱪᱷᱟ᱾ 30ᱴᱤ ᱜᱟᱱ ᱜᱟᱭᱟᱱ ᱵᱳᱫᱷᱚᱭ ᱤᱧ ᱚᱞ ᱠᱟᱛᱮᱧ ᱩᱫᱩᱜ ᱟᱠᱟᱫᱟ, ᱡᱟᱦᱟᱸ ᱫᱚ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ ᱯᱚᱱᱚᱛ ᱠᱚᱨᱮ ᱦᱚᱸ ᱩᱫᱩᱜ ᱩᱫᱮᱞ ᱦᱩᱭ ᱟᱠᱟᱱᱟ᱾ ᱦᱮᱸ, ᱟᱫᱚ ᱚᱱᱟ ᱠᱚᱨᱮ ᱦᱚᱸ ᱪᱟᱞᱟᱣ ᱠᱟᱛᱮ ᱯᱮ ᱥᱚᱫᱚᱨᱮᱫ ᱛᱟᱦᱮᱱᱟ, ᱩᱫᱩᱜ ᱟᱠᱟᱫᱟ ᱯᱮ᱾ ᱡᱷᱟᱲᱠᱷᱚᱸᱰ ᱦᱚᱸ ᱪᱟᱞᱟᱣ ᱦᱩᱭ ᱟᱠᱟᱱᱟ, ᱟᱵᱚ ᱩᱲᱤᱥᱥᱟ, ᱵᱮᱝᱜᱚᱞ, ᱢᱟᱱᱮ ᱢᱤᱫ ᱞᱮᱠᱟᱛᱮ ᱥᱤᱡᱤᱱ ᱨᱮ ᱯᱨᱟᱭ 100ᱴᱤ ᱜᱟᱱ ᱞᱮ ᱡᱟᱛᱨᱟᱭ ᱛᱟᱦᱮᱸᱫ᱾ ᱟᱪᱪᱷᱟ᱾ ᱦᱮᱸ, ᱟᱹᱪᱩᱨ ᱟᱹᱪᱩᱨ ᱛᱮ ᱵᱤᱵᱷᱤᱱᱱᱚ ᱥᱴᱮᱴ ᱠᱚᱨᱮ ᱱᱚᱝᱠᱟ ᱯᱨᱟᱭ 100ᱴᱤ ᱜᱟᱱ ᱞᱮ ᱡᱟᱛᱨᱟᱭ ᱛᱟᱦᱮᱸᱫ᱾ ᱛᱚ ᱱᱚᱣᱟ ᱡᱟᱛᱨᱟ ᱪᱮᱛᱟᱱ ᱨᱮᱦᱚᱸ ᱧᱮᱞ ᱦᱩᱭ ᱟᱠᱟᱱᱟ, ᱟᱹᱰᱤ ᱜᱟᱱ ᱯᱟᱹᱨᱩᱠᱷᱤᱭᱟᱹ ᱠᱚ, ᱡᱟᱦᱟᱸᱭ ᱠᱚᱠᱚ ᱡᱟᱛᱨᱟᱭᱮᱫᱟ, ᱩᱱᱠᱩ ᱠᱚᱦᱚᱸ ᱱᱚᱣᱟ ᱥᱳᱨᱥ ᱚᱯᱷ ᱤᱱᱠᱟᱢ ᱞᱮᱠᱟᱛᱮ ᱦᱩᱭ ᱞᱮᱱ ᱛᱟᱠᱚᱣᱟ᱾ ᱟᱪᱪᱷᱟ᱾ ᱟᱫᱚ ᱟᱞᱮᱭᱟᱜ ᱡᱟᱛᱨᱟ ᱫᱚᱞ ᱛᱟᱦᱮᱸ ᱠᱟᱱᱟ ᱥᱮ ᱯᱟᱨᱴᱤ ᱛᱟᱦᱮᱸ ᱠᱟᱱ ᱠᱷᱟᱱ, ᱮᱱᱠᱷᱟᱱ ᱡᱟᱦᱟᱸᱭ ᱟᱞᱮ ᱯᱟᱨᱴᱤ ᱠᱚ ᱤᱫᱤ ᱞᱮᱭᱟ, ᱛᱚ ᱩᱱᱠᱩ ᱴᱷᱮᱱ ᱫᱚ ᱟᱞᱮ ᱢᱤᱫᱴᱟᱝ ᱮᱜᱽᱨᱤᱢᱮᱱᱴ ᱠᱟᱛᱮ ᱦᱚᱸ ᱡᱟᱛᱨᱟ ᱞᱮ ᱪᱟᱞᱟᱣ ᱟᱠᱟᱱᱟ᱾ ᱟᱫᱚ ᱟᱨᱴᱤᱥᱴ ᱠᱚ ᱟᱞᱮ ᱨᱮᱱ ᱡᱟᱹᱨᱩᱲᱚᱜ ᱜᱮᱭᱟ, ᱪᱟᱞᱟᱜ ᱦᱤᱡᱩᱜ ᱠᱷᱚᱨᱚᱪ ᱡᱟᱹᱨᱩᱲᱟ, ᱮᱢᱟᱱ ᱛᱮᱭᱟᱜ ᱥᱟᱯᱲᱟᱣ ᱞᱟᱹᱜᱤᱫ ᱦᱚᱸ ᱡᱟᱹᱨᱩᱲ ᱦᱩᱭᱩᱜᱼᱟ᱾ ᱦᱮᱸ᱾ ᱪᱮᱫ ᱞᱮᱠᱟ, ᱪᱮᱫ ᱞᱮᱠᱟᱱᱟᱜ ᱚᱱᱟ ᱨᱮᱱᱟᱜ ᱥᱟᱶᱛᱟ ᱥᱚᱢᱟᱡᱽ ᱛᱟᱞᱟᱨᱮ ᱚᱱᱟ ᱦᱚᱲ ᱪᱮᱫ ᱞᱮᱠᱟ ᱚᱱᱟ ᱫᱚᱠᱚ ᱟᱸᱜᱚᱪ ᱠᱮᱫᱟ ᱥᱮ ᱪᱮᱫ ᱞᱮᱠᱟ ᱠᱚ ᱩᱯᱨᱩᱢ ᱠᱮᱫᱟ ᱟᱯᱮᱭᱟᱜ ᱚᱱᱟ ᱜᱟᱭᱟᱱ ᱠᱚᱫᱚ? ᱟᱞᱮᱭᱟᱜ ᱜᱟᱭᱟᱱ ᱧᱮᱞ ᱠᱟᱛᱮ ᱥᱮ ᱵᱩᱡᱷᱟᱹᱣ ᱵᱟᱲᱟ ᱠᱟᱛᱮ ᱟᱸᱜᱚᱪ ᱠᱮᱫᱟ ᱠᱚ, ᱜᱟᱭᱟᱱ ᱫᱚ ᱟᱹᱰᱤ ᱢᱚᱡᱽ ᱜᱮᱭᱟ᱾ ᱜᱟᱭᱟᱱ ᱢᱟᱱᱮ ᱟᱹᱰᱤ ᱠᱷᱟᱥ ᱜᱮ ᱦᱩᱭᱩᱜ ᱠᱟᱱ ᱛᱟᱦᱮᱸᱫ ᱤᱱᱟᱹ ᱵᱮᱲᱟ᱾ ᱥᱮᱛᱟᱜ ᱵᱮᱲᱟ ᱟᱞᱮ ᱠᱚ ᱥᱟᱞᱟᱜ ᱧᱟᱯᱟᱢ ᱠᱟᱛᱮ ᱠᱚ ᱞᱟᱹᱭᱟ, "ᱜᱚᱢᱠᱮ, ᱟᱹᱵᱤᱱᱟᱜ ᱱᱚᱣᱟ ᱵᱚᱦᱤᱴᱟ ᱟᱹᱰᱤ ᱪᱮᱦᱨᱟ ᱦᱩᱭ ᱟᱠᱟᱱᱟ᱾" ᱡᱟᱦᱟᱸ ᱵᱳᱭ ᱠᱚᱫᱚ ᱟᱹᱞᱤᱧᱟᱜ ᱡᱤᱭᱚᱱ ᱨᱮ ᱜᱟᱭᱟᱱ ᱯᱩᱛᱷᱤ, ᱧᱩᱛᱩᱢᱟᱱ ᱯᱩᱛᱷᱤ ᱠᱚ ᱡᱟᱦᱟᱸ ᱱᱚᱜᱼᱚᱭ ᱫᱟᱭᱟ ᱜᱮ ᱨᱟᱥᱤ ᱟᱹᱛᱩᱧ ᱵᱟᱹᱜᱤᱭᱟᱜ ᱠᱟᱱ, ᱥᱮᱨᱣᱟ ᱪᱮᱛᱟᱱ ᱥᱮᱨᱟᱞᱤ, ᱟᱪᱪᱷᱟ᱾ ᱛᱟᱨᱯᱚᱨᱮ ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ, ᱥᱮᱸᱜᱮᱞ ᱞᱮᱠᱟᱱ ᱠᱩᱲᱤ ᱵᱚᱸᱜᱟ ᱠᱚ ᱡᱚᱢᱮ ᱠᱟᱱ, ᱱᱚᱜᱼᱚ ᱱᱚᱣᱟ ᱜᱟᱭᱟᱱ ᱠᱚ ᱧᱮᱞ ᱠᱟᱛᱮ ᱢᱟᱱᱮ ᱠᱷᱩᱵ ᱜᱮᱠᱚ ᱵᱟᱨᱩᱢᱵᱷᱟᱜ ᱞᱮᱱᱟ᱾ ᱡᱟᱦᱟᱸ ᱫᱚ ᱡᱤᱣᱤ ᱡᱩᱫᱤ ᱡᱤᱭᱚᱱ ᱰᱚᱸᱜᱟ ᱠᱩᱠᱢᱩ ᱪᱮᱫᱟᱜ ᱢᱮᱫ ᱫᱟᱜ, ᱡᱟᱦᱟᱸ ᱜᱟᱭᱟᱱ ᱠᱚ᱾ ᱟᱫᱚ ᱱᱚᱣᱟ ᱠᱚᱫᱚ ᱡᱚᱛᱚ ᱡᱩᱫᱟᱹ ᱡᱩᱫᱟᱹ ᱥᱮ ᱱᱟᱱᱟ ᱦᱩᱱᱟᱹᱨ ᱥᱟᱛᱟᱢ ᱪᱮᱛᱟᱱ ᱛᱮᱢ ᱥᱚᱫᱚᱨ ᱞᱮᱫᱟ, ᱚᱱᱟ ᱨᱮᱭᱟᱜ ᱥᱟᱵᱡᱮᱠᱴ ᱥᱮ ᱵᱤᱥᱚᱭ ᱫᱚ? ᱵᱤᱥᱚᱭ, ᱦᱮᱸ, ᱚᱱᱟ ᱨᱮᱭᱟᱜ ᱛᱷᱤᱢ ᱫᱚ ᱮᱴᱟᱜ ᱮᱴᱟᱜ, ᱡᱚᱛᱚ ᱜᱟᱭᱟᱱ ᱜᱮ ᱮᱴᱟᱜ ᱮᱴᱟᱜ ᱛᱷᱤᱢ ᱛᱟᱦᱮᱸ ᱠᱟᱱᱟ᱾ ᱟᱪᱪᱷᱟ᱾ ᱮᱴᱟᱜ ᱟᱫᱚ ᱡᱚᱛᱚ ᱥᱟᱶᱛᱟ, ᱟᱵᱚᱣᱟᱜ ᱦᱚᱲ ᱥᱚᱢᱟᱡᱽ ᱨᱮᱭᱟᱜ ᱡᱤᱭᱚᱱ ᱤᱫᱤ ᱠᱟᱛᱮ ᱡᱤᱭᱚᱱ ᱤᱫᱤ ᱠᱟᱛᱮ ᱜᱮ ᱜᱟᱭᱟᱱ ᱠᱚᱫᱚ ᱚᱞ ᱨᱟᱠᱟᱵ ᱦᱩᱭ ᱞᱮᱱᱟ᱾ ᱦᱮᱸ, ᱦᱮᱸ, ᱦᱮᱸ᱾ ᱟᱨ ᱱᱚᱣᱟ ᱠᱚ ᱠᱚᱨᱟᱣ ᱨᱮ ᱪᱮᱫ ᱡᱟᱦᱟᱱ ᱥᱤᱨᱯᱟᱹ ᱠᱚ ᱤᱭᱟᱹ ᱠᱚᱦᱚᱸᱢ ᱧᱟᱢ ᱟᱠᱟᱫᱟ? ᱦᱮᱸ, ᱱᱚᱣᱟ ᱜᱟᱭᱟᱱ ᱛᱟᱞᱟᱛᱮ ᱛᱮᱦᱮᱧ ᱯᱟᱹᱭᱞᱩ ᱨᱮ ᱥᱤᱨᱯᱟᱹᱧ ᱧᱟᱢ ᱞᱮᱜᱼᱟ ᱵᱚᱨᱫᱷᱚᱢᱟᱱ ᱨᱟᱱᱤ ᱥᱟᱦᱮᱨ ᱢᱳᱲ ᱠᱷᱚᱱᱟᱜ ᱜᱟᱭᱟᱱ ᱢᱚᱦᱚᱞ ᱠᱷᱚᱱ᱾ ᱦᱮᱸ, ᱦᱮᱸ᱾ ᱤᱱᱟᱹ ᱛᱟᱭᱱᱚᱢ ᱡᱟᱦᱟᱸ ᱫᱚ ᱯᱚᱥᱪᱤᱢ ᱵᱚᱝᱜᱚ ᱥᱚᱨᱠᱟᱨᱟᱜ ᱥᱤᱫᱩ ᱠᱟᱹᱱᱦᱩ ᱥᱢᱨᱤᱛᱤ ᱯᱩᱨᱚᱥᱠᱟᱨ, ᱤᱱᱟᱹ ᱛᱟᱭᱱᱚᱢ ᱰᱩᱢᱠᱟᱹ ᱰᱤᱥᱴᱨᱤᱠᱴ ᱨᱮᱱ ᱡᱟᱦᱟᱸᱭ ᱠᱚ ᱜᱟᱭᱱᱟᱦᱟᱨ ᱠᱚ ᱛᱟᱦᱮᱸ ᱠᱟᱱᱟ, ᱜᱟᱭᱟᱱ ᱫᱚᱨᱚᱫᱤ ᱠᱚ, ᱩᱱᱠᱩ ᱦᱚᱦᱚ ᱠᱟᱛᱮ ᱩᱱᱠᱩ ᱦᱚᱸ ᱥᱤᱨᱯᱟᱹ ᱠᱚ ᱪᱟᱞ ᱠᱟᱜ ᱞᱤᱧᱟ᱾ ᱟᱪᱪᱷᱟ᱾ ᱴᱟᱴᱟ ᱡᱟᱢᱥᱮᱫᱽᱯᱩᱨ, ᱡᱟᱦᱟᱸ ᱫᱚ ᱴᱟᱴᱟ ᱡᱟᱢᱥᱮᱫᱽᱯᱩᱨ ᱡᱷᱟᱲᱠᱷᱚᱸᱰ, ᱩᱱᱠᱩ ᱦᱚᱸ ᱥᱟᱨᱦᱟᱣ ᱥᱤᱨᱯᱟᱹ ᱠᱚ ᱪᱟᱞ ᱠᱟᱜ ᱞᱤᱧᱟ᱾ ᱟᱵᱚ ᱱᱚᱣᱟ ᱠᱳᱞᱠᱟᱛᱟ ᱭᱩᱛᱷ ᱮᱥᱳᱥᱤᱭᱮᱥᱚᱱ ᱨᱮ ᱢᱤᱫᱴᱟᱝ ᱜᱟᱶᱛᱟ ᱛᱟᱦᱮᱸ ᱠᱟᱱᱟ, ᱩᱱᱠᱩ ᱦᱚᱸ ᱥᱟᱨᱦᱟᱣ ᱥᱤᱨᱯᱟᱹ ᱠᱚ ᱪᱟᱞ ᱠᱟᱜᱼᱟ᱾ ᱱᱚᱝᱠᱟ ᱜᱮ ᱵᱮᱥ ᱟᱭᱢᱟ ᱜᱚᱴᱟᱝ ᱥᱟᱨᱦᱟᱣ ᱥᱤᱨᱯᱟᱹ ᱞᱤᱧ ᱧᱟᱢ ᱟᱠᱟᱫᱟ᱾ ᱟᱫᱚ ᱟᱹᱰᱤ ᱱᱟᱯᱟᱭ, ᱟᱹᱰᱤ ᱵᱮᱥ ᱱᱚᱣᱟ ᱫᱚ ᱮᱢ ᱞᱟᱹᱭᱟᱫ ᱵᱚᱱᱟ ᱡᱮ ᱚᱠᱟ ᱮᱢ ᱠᱚᱨᱟᱣ ᱠᱮᱫ ᱥᱟᱶᱛᱟ ᱞᱟᱹᱜᱤᱫ, ᱚᱱᱟ ᱫᱚ ᱵᱮᱥ ᱜᱮ ᱡᱚ ᱵᱟᱦᱟᱭᱮᱱᱟ᱾ ᱟᱨ ᱦᱚᱲ ᱠᱚ ᱟᱠᱚ ᱛᱟᱞᱟᱨᱮ ᱚᱱᱟ ᱫᱚᱠᱚ ᱟᱸᱜᱚᱪ ᱦᱚᱸᱠᱚ ᱟᱸᱜᱚᱪ ᱠᱮᱫᱟ᱾ ᱟᱨ ᱠᱚ ᱦᱮᱸ ᱟᱫᱟ ᱡᱮ ᱦᱮᱸ, ᱱᱚᱣᱟ ᱟᱢᱟᱜ ᱫᱤᱥ ᱦᱩᱫᱤᱥ ᱫᱚ ᱥᱟᱹᱨᱤᱜᱮ ᱟᱹᱰᱤ ᱡᱚᱛᱷᱟᱛ ᱜᱮᱭᱟ ᱢᱮᱱᱛᱮ᱾ ᱟᱫᱚ ᱪᱮᱫ ᱠᱚ ᱡᱟᱦᱟᱱ ᱚᱱᱠᱟᱱ ᱟᱹᱱᱟᱹᱭᱠᱟᱹᱣ ᱢᱮᱱᱟᱜ ᱛᱟᱢᱟ, ᱚᱱᱮ ᱫᱤᱥᱚᱢ ᱫᱤᱥᱚᱢ ᱯᱮ, ᱡᱟᱭᱜᱟ ᱡᱟᱭᱜᱟ ᱯᱮ ᱫᱟᱬᱟᱱ ᱠᱟᱱ ᱛᱟᱦᱮᱱᱟ ᱟᱨ ᱯᱮ ᱥᱚᱫᱚᱨᱮᱫ ᱛᱟᱦᱮᱱᱟ ᱱᱚᱣᱟ ᱜᱟᱭᱟᱱ ᱠᱚ ᱡᱟᱛᱨᱟ ᱞᱮᱠᱟᱛᱮ, ᱛᱷᱚᱲᱟ ᱞᱟᱹᱭ ᱟᱵᱚᱱ ᱢᱮ᱾ ᱦᱮᱸ, ᱟᱹᱭᱠᱟᱹᱣ ᱫᱚ ᱟᱹᱰᱤ ᱢᱚᱡᱽ ᱮᱵᱚᱝ ᱵᱮᱥ ᱜᱮ, ᱡᱟᱦᱟᱸ ᱫᱚ ᱮᱴᱟᱜ ᱮᱴᱟᱜ ᱥᱴᱮᱴ ᱨᱮᱱ ᱦᱚᱲ ᱠᱚ ᱥᱟᱞᱟᱜ ᱢᱮᱥᱟ ᱠᱟᱛᱮ, ᱩᱱᱠᱩ ᱛᱩᱞᱩᱡ ᱨᱚᱯᱚᱲ ᱵᱟᱲᱟ ᱠᱟᱛᱮ ᱱᱚᱣᱟ ᱟᱵᱚᱣᱟᱜ ᱜᱟᱭᱟᱱ ᱪᱟᱨᱪᱟ, ᱡᱮ ᱜᱟᱭᱟᱱ ᱛᱟᱞᱟᱛᱮ ᱟᱵᱚ ᱛᱤᱱᱟᱹᱜ ᱜᱟᱱ ᱟᱹᱨᱩ ᱯᱷᱮᱨᱟᱣᱚᱜ ᱠᱟᱱᱟ ᱵᱚᱱ ᱥᱮ ᱵᱟᱝᱟ, ᱚᱱᱟ ᱠᱚᱦᱚᱸ ᱩᱱᱠᱩ ᱠᱚ ᱛᱩᱞᱩᱡ ᱨᱚᱯᱚᱲ ᱦᱩᱭ ᱟᱠᱟᱱᱟ᱾ ᱱᱚᱣᱟ ᱨᱮ ᱠᱟᱹᱴᱤᱡ ᱞᱤᱧ ᱧᱮᱞ ᱟᱠᱟᱫᱟ, ᱜᱟᱭᱟᱱ ᱦᱩᱭ ᱯᱚᱨᱮ ᱜᱮ ᱢᱤᱫ ᱵᱟᱨ ᱦᱚᱲ ᱦᱚᱸ ᱜᱟᱭᱟᱱ ᱨᱮᱱᱟᱜ ᱡᱚᱛᱷᱟᱛ ᱫᱚ ᱪᱮᱫ ᱠᱟᱱᱟ, ᱚᱱᱟ ᱠᱚ ᱵᱩᱡᱽ ᱛᱤᱭᱳᱜ ᱟᱠᱟᱫᱟ᱾ ᱡᱮ ᱥᱟᱹᱨᱤᱜᱮ ᱜᱟᱭᱟᱱ ᱠᱷᱚᱱ ᱜᱮ ᱡᱷᱚᱛᱚ ᱠᱤᱪᱷᱩ ᱥᱟᱶᱦᱮᱫ ᱨᱮᱭᱟᱜ ᱡᱚᱯᱲᱟᱣ ᱫᱚ ᱢᱮᱱᱟᱜᱼᱟ᱾ ᱟᱪᱪᱷᱟ᱾ ᱜᱟᱭᱟᱱ ᱨᱮᱫᱚ ᱫᱚᱝ ᱞᱟᱜᱽᱲᱮ ᱠᱷᱚᱱ ᱮᱛᱚᱦᱚᱵ ᱠᱟᱛᱮ ᱡᱷᱚᱛᱚ ᱵᱟᱦᱟ ᱯᱚᱨᱚᱵᱽ ᱰᱟᱱᱴᱟ, ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱞᱟᱭᱼᱞᱟᱠᱪᱟᱨ ᱠᱚ ᱢᱮᱱᱟᱜ ᱛᱟᱵᱚᱱᱟ, ᱜᱟᱭᱟᱱ ᱛᱟᱞᱟ ᱨᱮ ᱚᱱᱟ ᱥᱮᱞᱮᱫ ᱢᱮᱱᱟᱜᱼᱟ᱾ ᱟᱨ ᱟᱯᱮ ᱟᱠᱷᱲᱟ ᱩᱪᱷᱟᱹᱱ ᱨᱮ ᱮᱴᱠᱮᱴᱚᱬᱮ ᱠᱷᱟᱹᱛᱤᱨ ᱫᱩᱠ ᱞᱮ ᱥᱚᱫᱚᱨ ᱮᱫᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱨᱦᱟᱭ ᱥᱮᱨᱮᱧ᱾ ᱥᱮᱨᱮᱧ ᱨᱮᱫᱚ ᱥᱚᱦᱟᱜᱤ ᱦᱮᱢᱵᱽᱨᱚᱢ ᱟᱨ ᱥᱟᱫᱷᱤ ᱦᱮᱢᱵᱽᱨᱚᱢ᱾ ᱠᱚᱢᱚᱞ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱦᱟᱜᱤ ᱦᱮᱢᱵᱽᱨᱚᱢ ᱟᱨ ᱥᱟᱫᱤ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾